ᱥᱤᱧᱚᱛ ᱦᱟᱲᱟᱢ ᱟᱨ ᱢᱤᱫ ᱜᱚᱲᱚᱢ ᱦᱟᱲᱟᱢᱟᱜ ᱢᱩᱠᱷᱟᱹᱱᱤᱧ ᱩᱭᱦᱟᱹᱨ ᱛᱤᱭᱳᱜ ᱠᱮᱫᱟ᱾ ᱩᱱᱤᱭᱟᱜ ᱧᱩᱛᱩᱢ ᱫᱚ ᱥᱨᱤᱱᱟᱛᱷ ᱥᱚᱨᱮᱱ᱾ ᱟᱛᱳ ᱨᱮᱫᱚ ᱩᱱᱤ ᱫᱚ ᱥᱤᱧᱚᱛ ᱦᱟᱲᱟᱢ ᱜᱮᱠᱚ ᱢᱮᱛᱟᱭ ᱛᱟᱦᱮᱸᱫ᱾ ᱩᱱᱤ ᱫᱟᱫᱩ ᱦᱟᱲᱟᱢ ᱫᱚ ᱟᱹᱰᱤ ᱱᱮᱠ ᱫᱤᱞ ᱟᱱ ᱦᱚᱲ ᱜᱮᱭ ᱛᱟᱦᱮᱸ ᱠᱟᱱᱟ᱾ ᱩᱱᱤᱭᱟᱜ ᱮᱫᱽᱨᱮ ᱟᱹᱲᱤᱥ ᱫᱚ ᱵᱟᱝ ᱵᱟᱰᱟᱭ ᱧᱟᱢᱚᱜ ᱛᱟᱦᱮᱸᱫ᱾ ᱩᱱᱤ ᱫᱚ ᱮᱫᱽᱨᱮ ᱟᱨ ᱵᱟᱝᱠᱷᱟᱱ ᱟᱹᱲᱤᱥᱚᱜ ᱨᱮᱦᱚᱸᱭ ᱱᱚᱝᱠᱟ ᱵᱷᱟᱵᱽᱛᱮ ᱯᱩᱴᱟᱹᱜ ᱦᱚᱪᱚᱭ ᱛᱟᱦᱮᱸᱫ, ᱚᱱᱟ ᱵᱚᱨᱱᱚᱱ ᱞᱮᱠᱟ ᱛᱮᱫᱚ ᱚᱠᱟ ᱵᱷᱟᱥᱟ ᱜᱮ ᱵᱟᱹᱧ ᱧᱟᱢᱮᱫ ᱠᱟᱱᱟ᱾ ᱩᱱᱤ ᱜᱚᱲᱚᱢ ᱦᱟᱲᱟᱢ ᱫᱚ ᱠᱟᱹᱢᱤ ᱟᱠᱟ ᱵᱷᱮᱫ ᱨᱮᱜᱮᱭ ᱛᱟᱦᱮᱱ ᱛᱟᱦᱮᱸᱫ ᱟᱨ ᱢᱩᱱᱤᱥ ᱠᱟᱹᱢᱤᱱ ᱠᱚᱦᱚᱸᱭ ᱠᱟᱹᱢᱤ ᱦᱚᱪᱚ ᱠᱚ ᱛᱟᱦᱮᱸᱫ᱾ ᱟᱨ ᱱᱚᱣᱟ ᱦᱚᱸᱧ ᱧᱮᱞ ᱛᱤᱭᱳᱜ ᱟᱠᱟᱫᱮᱭᱟ, ᱢᱩᱱᱤᱥ ᱠᱟᱹᱢᱤᱱ ᱠᱚᱫᱚ ᱟᱡ ᱜᱮ ᱠᱩᱲᱟᱹᱭ ᱫᱚᱭ ᱥᱚᱝ ᱟᱠᱚ ᱛᱟᱦᱮᱸᱫ᱾ ᱩᱱᱤ ᱟᱡᱟᱜ ᱠᱟᱹᱢᱤ ᱠᱟᱹᱥᱱᱤ ᱛᱟᱞᱟ ᱨᱮᱜᱮ ᱢᱤᱫ ᱞᱮᱛᱟᱲ ᱜᱮ ᱱᱚᱣᱟ ᱠᱟᱛᱷᱟ ᱫᱚ ᱞᱟᱹᱭᱤᱧ ᱟᱸᱡᱚᱢ ᱟᱠᱟᱫᱮᱭᱟ, "ᱫᱩᱱᱤᱭᱟᱹ ᱨᱮᱱᱟᱜ ᱨᱤᱛᱤ ᱧᱮᱞᱚᱜ ᱪᱷᱤᱛᱤ ᱵᱤᱛᱤ, ᱟᱹᱠᱷᱤᱨ ᱨᱮᱱᱟᱜ ᱠᱟᱛᱷᱟ ᱚᱠᱚᱭ ᱥᱟᱝᱤᱧ ᱡᱩᱠᱛᱤ?" ᱱᱚᱣᱟ ᱫᱚ ᱢᱤᱫ ᱞᱮᱛᱟᱲ ᱜᱮ ᱡᱟᱦᱟᱱᱟᱜ ᱠᱟᱹᱢᱤ ᱠᱟᱹᱥᱱᱤ ᱛᱟᱞᱟ ᱠᱚᱨᱮ ᱦᱚᱸᱭ ᱞᱟᱹᱭ ᱤᱫᱤᱭᱟᱜ ᱜᱮ ᱛᱟᱦᱮᱸᱫ᱾ ᱩᱱᱤ ᱮᱨᱟ ᱜᱚᱲᱚᱢ ᱵᱩᱲᱦᱤ ᱫᱚ ᱟᱛᱳ ᱨᱮᱫᱚ ᱵᱷᱩᱫᱽᱨᱤ ᱵᱩᱰᱷᱤ ᱢᱮᱱᱛᱮ ᱠᱚ ᱢᱮᱛᱟᱭ ᱛᱟᱦᱮᱸᱫ᱾ ᱤᱧ ᱫᱚ ᱩᱱᱤ ᱨᱮᱱ ᱦᱚᱯᱚᱱ ᱵᱟᱵᱟ ᱛᱤᱠᱤᱱᱤᱧ ᱩᱭᱦᱟᱹᱨ ᱠᱮᱫ ᱠᱤᱱᱟ᱾ ᱢᱟᱨᱟᱝᱤᱡ ᱦᱚᱯᱚᱱ ᱵᱟᱵᱟᱣᱟᱜ ᱧᱩᱛᱩᱢ ᱫᱚ ᱯᱩᱨᱱᱚ ᱪᱚᱱᱫᱨᱚ ᱥᱚᱨᱮᱱ ᱟᱨ ᱦᱩᱰᱤᱧᱤᱡ ᱦᱚᱯᱚᱱ ᱵᱟᱵᱟᱣᱟᱜ ᱧᱩᱛᱩᱢ ᱫᱚ ᱨᱟᱢᱮᱥᱣᱚᱨ ᱥᱚᱨᱮᱱ᱾ ᱱᱩᱠᱤᱱ ᱫᱚ ᱱᱤᱛᱚᱜ ᱫᱚ ᱵᱟᱱᱟ ᱦᱚᱲ ᱠᱤᱱ ᱵᱚᱸᱜᱟ ᱛᱟᱞᱟ ᱟᱠᱟᱱᱟ᱾ ᱡᱷᱤ ᱛᱮᱠᱚ ᱫᱚ ᱯᱩᱱ ᱦᱚᱲ ᱠᱚ ᱛᱟᱦᱮᱸ ᱠᱟᱱᱟ᱾ ᱢᱟᱨᱟᱝ ᱡᱷᱤ ᱫᱚ ᱪᱩᱢᱠᱤ ᱵᱟᱹᱡᱩᱱ ᱠᱩᱢᱟᱹᱝ ᱴᱷᱮᱱᱮ ᱡᱟᱶᱟᱭ ᱞᱮᱱᱟ᱾ ᱫᱚᱥᱟᱨ ᱡᱷᱤ ᱫᱚ ᱫᱤᱭᱟᱥᱤ ᱟᱛᱳ ᱨᱮ ᱟᱨ ᱛᱮᱥᱟᱨᱤᱡ ᱫᱚ ᱠᱷᱩᱲᱠᱟᱹ ᱟᱛᱳ ᱨᱮ᱾ ᱯᱩᱱ ᱟᱹᱱᱤᱡ ᱫᱚ ᱵᱟᱠᱥᱳᱞ ᱟᱛᱳ ᱨᱮ᱾ ᱱᱚᱣᱟ ᱠᱚ ᱟᱛᱳ ᱠᱚᱨᱮ ᱠᱚ ᱴᱷᱟᱶ ᱟᱠᱟᱱᱟ᱾ ᱢᱟᱨᱟᱝᱤᱡ ᱯᱩᱨᱱᱚ ᱦᱚᱯᱚᱱ ᱵᱟᱵᱟᱣᱟᱜ ᱫᱚ ᱢᱚᱱᱤᱦᱟᱹᱨᱤ ᱫᱚᱠᱟᱱ ᱥᱟᱞᱟᱜ ᱛᱮ ᱵᱷᱩᱥᱤᱢᱟᱞ ᱫᱚᱠᱟᱱ ᱦᱚᱸ ᱛᱟᱦᱮᱸ ᱠᱟᱱ ᱜᱮᱭᱟ᱾ ᱩᱱᱤ ᱦᱚᱯᱚᱱ ᱵᱟᱵᱟᱣᱟᱜ ᱫᱚ ᱟᱞᱮ ᱟᱛᱳ ᱥᱩᱨ ᱜᱚᱱᱰᱟᱯᱟᱲ ᱨᱮᱜᱮ ᱱᱟᱹᱭᱦᱟᱹᱨ ᱫᱚ ᱛᱟᱭ᱾ ᱩᱱᱠᱤᱱ ᱦᱚᱯᱚᱱ ᱵᱟᱵᱟ ᱟᱨ ᱦᱚᱯᱚᱱ ᱟᱭᱳ ᱛᱤᱠᱤᱱ ᱨᱮᱱ ᱫᱚ ᱜᱤᱫᱟᱹᱨ ᱯᱤᱫᱟᱹᱨ ᱫᱚ ᱵᱟᱠᱚ ᱛᱟᱦᱮᱸ ᱠᱟᱱ ᱛᱟᱹᱠᱤᱱᱟ᱾ ᱤᱧᱤᱡ ᱦᱩᱰᱤᱧᱤᱡ ᱦᱚᱯᱚᱱ ᱵᱟᱵᱟᱣᱟᱜ ᱟᱨ ᱦᱚᱯᱚᱱ ᱟᱭᱳ ᱛᱤᱠᱤᱱ ᱨᱮᱱ ᱜᱮ ᱜᱤᱫᱟᱹᱨ ᱯᱤᱫᱟᱹᱨ ᱫᱚᱠᱚ ᱛᱟᱦᱮᱸ ᱠᱟᱱ ᱛᱟᱹᱠᱤᱱᱟ᱾ ᱦᱩᱰᱤᱧᱤᱡ ᱦᱚᱯᱚᱱ ᱟᱭᱳ ᱫᱚ ᱟᱜᱚᱭᱟ ᱠᱷᱚᱱ ᱠᱚ ᱟᱹᱜᱩ ᱟᱠᱟᱫᱮᱭᱟ᱾ ᱤᱧ ᱫᱚ ᱥᱨᱤᱱᱟᱛᱷ ᱫᱟᱫᱩ ᱥᱟᱞᱟᱜ ᱛᱮ ᱡᱟᱦᱟᱸᱭ ᱠᱚ ᱜᱩᱨ ᱟᱠᱟᱱᱟ, ᱩᱱᱠᱩᱣᱟᱜ ᱟᱛᱢᱟ ᱨᱮ ᱪᱟᱸᱫᱚ ᱵᱚᱸᱜᱟ ᱴᱷᱮᱱ ᱥᱟᱱᱛᱤ ᱮᱢᱚᱜ ᱨᱮᱱᱟᱜ ᱤᱧ ᱱᱮᱦᱚᱨᱮᱫ ᱠᱟᱱᱟ᱾ ᱡᱚᱦᱟᱨ᱾